ᱥᱟᱱᱟᱢ ᱠᱷᱚᱱ ᱢᱟᱲᱟᱝ ᱨᱮ ᱤᱧ ᱥᱮᱫ ᱠᱷᱚᱱ ᱡᱚᱦᱟᱨ᱾ ᱤᱧᱟᱹᱜ ᱧᱩᱛᱩᱢ ᱫᱚ ᱵᱟᱵᱩᱨᱟᱢ ᱦᱮᱢᱵᱨᱚᱢ ᱟᱨ ᱟᱯᱮ ᱯᱮ ᱧᱮᱧᱮᱞ ᱠᱟᱱᱟ ᱥᱟᱱᱛᱷᱟᱞ ᱤᱱᱯᱷᱚᱨᱢᱮᱥᱚᱱ ᱤᱭᱩᱴᱤᱭᱩᱵᱽ ᱪᱮᱱᱮᱞ᱾ ᱛᱚ ᱡᱟᱣ ᱫᱤᱱ ᱞᱮᱠᱟ ᱜᱮ ᱛᱤᱦᱤᱧ ᱦᱚᱸ ᱢᱤᱫᱴᱟᱝ ᱵᱩᱨᱩ ᱪᱚᱴ ᱨᱮᱭᱟᱜ ᱟᱛᱳ ᱨᱮᱧ ᱦᱮᱡ ᱟᱠᱟᱱᱟ᱾ ᱪᱮᱫ ᱞᱮᱠᱟ ᱯᱮ ᱧᱮᱞ ᱫᱟᱲᱮᱭᱟᱜ ᱠᱟᱱᱟ, ᱱᱚᱸᱰᱮ ᱠᱷᱚᱡ ᱱᱟᱛᱮ ᱦᱚᱸ ᱵᱩᱨᱩ ᱢᱮᱱᱟᱜᱼᱟ ᱟᱨ ᱥᱟᱶᱛᱮ ᱱᱚᱛᱮ ᱦᱚᱸ ᱵᱩᱨᱩ ᱢᱮᱱᱟᱜᱼᱟ, ᱵᱮᱲᱦᱟᱭ ᱛᱮ ᱵᱩᱨᱩ ᱢᱮᱱᱟᱜᱼᱟ, ᱤᱱᱟᱹ ᱛᱟᱞᱟᱨᱮ ᱢᱤᱫᱴᱟᱝ ᱟᱛᱳ ᱢᱮᱱᱟᱜᱼᱟ᱾ ᱛᱤᱦᱤᱧᱟᱜ ᱜᱟᱞᱢᱟᱨᱟᱣ ᱫᱚ ᱱᱚᱣᱟ ᱵᱤᱥᱚᱭ ᱨᱮᱦᱚᱸ ᱵᱚᱱ ᱫᱚᱦᱚᱭᱟ᱾ ᱩᱱᱤ ᱞᱟᱹᱴᱩ ᱵᱟᱵᱟ ᱴᱷᱮᱡ ᱞᱮ ᱦᱮᱡ ᱟᱠᱟᱱᱟ ᱢᱤᱫᱴᱟᱝ ᱠᱟᱛᱷᱟ ᱠᱩᱞᱤ ᱞᱟᱹᱜᱤᱫ, ᱟᱨ ᱩᱱᱤ ᱫᱚ ᱟᱹᱰᱤ ᱵᱮᱥ ᱵᱮᱥ ᱡᱟᱹᱲᱤ ᱵᱩᱴᱤ ᱨᱟᱱ ᱠᱚᱭ ᱵᱟᱲᱟᱭᱟ᱾ ᱛᱚ ᱫᱮᱞᱟ ᱩᱱᱤ ᱞᱟᱹᱴᱩ ᱵᱟᱵᱟ ᱵᱚᱱ ᱠᱩᱞᱤ ᱞᱮᱜᱮ ᱪᱮᱫ ᱪᱮᱫ ᱠᱟᱨᱚᱱ ᱠᱚᱨᱮᱱᱟᱜ ᱮ ᱨᱟᱱ ᱮᱫ ᱠᱚᱣᱟ ᱟᱨ ᱪᱮᱫ ᱪᱮᱫ ᱠᱚ ᱨᱟᱱᱮ ᱵᱟᱰᱟᱭᱟ, ᱛᱤᱱᱟᱹᱜ ᱩᱛᱟᱹᱨᱮ ᱵᱟᱰᱟᱭᱟ᱾ ᱛᱚ ᱱᱩᱭ ᱩᱱᱤ ᱞᱟᱹᱴᱩ ᱵᱟᱵᱟ ᱫᱚ ᱤᱧ ᱥᱩᱨ ᱨᱮ ᱢᱮᱱᱟᱭᱟ᱾ ᱟᱫᱚ ᱧᱩᱛᱩᱢ ᱵᱚᱱ ᱠᱩᱞᱤᱭᱮᱭᱟ ᱢᱟᱲᱟᱝ ᱨᱮ᱾ ᱞᱟᱹᱴᱩ ᱵᱟᱵᱟ, ᱟᱢᱟᱜ ᱧᱩᱛᱩᱢ ᱫᱚ? ᱜᱨᱟᱢ ᱥᱮᱵᱚᱠ᱾ ᱟᱭᱟᱜ ᱧᱩᱛᱩᱢ ᱫᱚ ᱜᱨᱟᱢ ᱥᱮᱵᱚᱠ᱾ ᱟᱨ ᱪᱮᱫ ᱪᱮᱫ ᱨᱩᱣᱟᱹ ᱠᱚᱨᱮᱱᱟᱜ ᱮᱢ ᱨᱟᱱ ᱮᱫ ᱠᱚᱣᱟ, ᱚᱱᱟ ᱠᱚ ᱱᱟᱥᱮᱭᱟᱜ ᱮᱢ ᱞᱟᱹᱭ ᱛᱟᱵᱚᱱᱟ? ᱨᱟᱱ, ᱚᱱᱟ ᱠᱷᱩᱵ ᱞᱟᱹᱴᱩ ᱨᱩᱣᱟᱹ ᱫᱚ ᱥᱩᱠᱷᱮ ᱩᱫᱽᱨᱤ ᱟᱨ ᱵᱟᱨᱟ ᱩᱫᱽᱨᱤ ᱟᱨ ᱚᱱᱟ ᱵᱟᱹᱭ, ᱢᱤᱨᱜᱤ ᱵᱟᱹᱭ ᱟᱨ ᱰᱚᱱ ᱵᱟᱹᱭ, ᱮᱢᱟᱱ ᱛᱮᱭᱟᱜ ᱞᱟᱡ ᱦᱟᱹᱥᱩ ᱠᱚ, ᱵᱚᱦᱚᱜ ᱦᱟᱹᱥᱩ ᱠᱚ, ᱴᱟᱺᱰᱤ ᱛᱮᱭᱟᱜ, ᱚᱱᱟ ᱠᱚ ᱨᱟᱱᱮᱫ ᱠᱚᱣᱟ᱾ ᱪᱮᱫ ᱞᱮᱠᱟ ᱞᱟᱹᱴᱩ ᱵᱟᱭ ᱞᱟᱹᱭ ᱠᱮᱫᱟ, ᱞᱟᱜᱽᱵᱷᱟᱜᱽ ᱡᱚᱛᱚ ᱠᱟᱨᱚᱱ ᱨᱮᱭᱟᱜ ᱜᱮ ᱨᱟᱱ ᱮᱫ ᱠᱚᱣᱟ᱾ ᱩᱫᱽᱨᱤ, ᱵᱷᱟᱨᱟᱣ ᱩᱫᱽᱨᱤ, ᱵᱟᱹᱭ ᱟᱨ ᱮᱢᱟᱱ ᱛᱮᱭᱟᱜ, ᱮᱢᱟᱱ ᱛᱮᱭᱟᱜ ᱠᱚ ᱟᱭᱢᱟ ᱠᱟᱨᱚᱱ ᱦᱚᱸ ᱢᱮᱱᱟᱜᱼᱟ ᱜᱚᱜᱚ ᱦᱚᱲ ᱠᱚᱣᱟᱜ᱾ ᱡᱚᱱᱰᱤᱥ ᱦᱚᱸᱭ ᱢᱮᱱ ᱠᱮᱫᱟ, ᱯᱚᱨᱫᱚᱞ ᱦᱚᱸ, ᱚᱱᱟ ᱠᱚ ᱨᱮᱭᱟᱜ ᱮ ᱨᱟᱱ ᱮᱫ ᱠᱚᱣᱟ᱾ ᱟᱨ ᱚᱱᱟᱨᱮ ᱟᱨᱦᱚᱸ ᱟᱭᱢᱟ ᱟᱭᱢᱟ ᱨᱩᱣᱟᱹ ᱢᱮᱱᱟᱜᱼᱟ, ᱯᱟᱥᱮᱡ ᱡᱚᱛᱚ ᱱᱤᱛ ᱵᱟᱭ ᱫᱤᱥᱟᱹ ᱪᱟᱵᱟᱭᱮᱫᱟ᱾ ᱞᱟᱹᱴᱩ ᱵᱟ ᱢᱤᱫᱴᱟᱝ ᱠᱟᱨᱚᱱ ᱚᱱᱠᱟᱱᱟᱜ ᱮ ᱨᱚᱲ ᱦᱚᱪᱚ ᱠᱮᱫᱟ, ᱚᱠᱟᱴᱟᱜ ᱫᱚ ᱯᱟᱥᱮᱡ ᱟᱭᱢᱟ ᱦᱚᱲ ᱧᱮᱞ ᱦᱚᱸ ᱵᱟᱠᱚ ᱧᱮᱞ ᱟᱠᱟᱫ ᱥᱮ ᱟᱞᱚ ᱠᱚ ᱧᱮᱞ ᱢᱟ᱾ ᱤᱧ ᱪᱟᱸᱫᱚ ᱴᱷᱮᱱ ᱤᱱᱟᱹᱜ ᱜᱮ ᱱᱮᱦᱚᱨ ᱛᱟᱦᱮᱱ ᱛᱤᱧᱟᱹ, ᱡᱮᱢᱚᱱ ᱠᱟᱨᱚᱱ ᱫᱚ ᱦᱚᱲ ᱪᱮᱛᱟᱱ ᱨᱮ ᱵᱟᱝ ᱦᱤᱡᱩᱜ, ᱢᱮᱱᱠᱷᱟᱱ ᱚᱠᱚᱭ ᱚᱠᱚᱭ ᱪᱚ ᱦᱤᱡᱩᱜ ᱠᱟᱱ ᱠᱷᱟᱱ ᱟᱹᱰᱤ ᱢᱩᱥᱠᱤᱞ ᱦᱩᱭᱩᱜ ᱠᱟᱱᱟ᱾ ᱡᱚᱛᱚ ᱠᱷᱚᱡ ᱵᱟᱹᱲᱤᱡ ᱩᱛᱟᱹᱨ ᱠᱟᱨᱚᱱ ᱫᱚ ᱚᱠᱟᱴᱟᱜ ᱮᱢ ᱞᱟᱹᱭ ᱠᱮᱫᱟ? ᱥᱩᱠᱷᱤ ᱩᱫᱽᱨᱤ᱾ ᱥᱩᱠᱷᱤ ᱩᱫᱽᱨᱤ᱾ ᱥᱩᱠᱷᱤ ᱩᱫᱽᱨᱤ᱾ ᱚᱱᱟ ᱫᱚ ᱪᱮᱫ ᱞᱮᱠᱟ ᱛᱟᱦᱮᱱᱟ? ᱪᱮᱫ ᱞᱮᱠᱟ ᱧᱮᱞᱚᱜᱼᱟ? ᱚᱱᱟ ᱫᱚ ᱢᱮᱫ ᱱᱚᱰᱮ ᱥᱟᱥᱟᱝ ᱫᱟᱜ ᱨᱟᱠᱟᱵᱟ, ᱱᱚᱰᱮ ᱱᱚᱣᱟ ᱰᱤᱯᱤ ᱠᱚ ᱯᱷᱩᱞᱟᱹᱜ ᱵᱟᱨᱟ ᱵᱟᱨᱟ ᱜᱮ ᱧᱮᱞᱚᱜᱼᱟ᱾ ᱟᱨ ᱮᱱᱛᱮ ᱫᱟᱠᱟ ᱡᱚᱢ ᱦᱚᱸ ᱵᱟᱭ ᱡᱚᱢ ᱫᱟᱲᱮᱭᱟᱜᱼᱟ, ᱵᱚᱱᱫᱚᱜᱼᱟ, ᱨᱮᱸᱜᱮᱡ ᱵᱚᱱᱫᱟ᱾ ᱦᱮᱸ᱾ ᱟᱨ ᱠᱷᱩᱵ ᱞᱟᱸᱜᱟ, ᱢᱟᱭᱟᱢ ᱫᱟᱜ ᱦᱚᱪᱚᱭᱮᱫᱟᱭ᱾ ᱥᱩᱠᱷᱤ ᱩᱫᱽᱨᱤ ᱫᱚ ᱢᱟᱭᱟᱢ ᱫᱟᱜ ᱦᱚᱪᱚᱭᱮᱫᱟᱭ᱾ ᱛᱚ, ᱵᱩᱡᱷᱟᱹᱣ ᱠᱮᱫᱟ ᱯᱮ ᱯᱟᱥᱮᱡ, ᱢᱤᱫᱴᱟᱝ ᱨᱩᱣᱟᱹᱭ ᱞᱟᱹᱭ ᱠᱮᱫᱟ, ᱟᱹᱰᱤ ᱵᱚᱞᱮ ᱢᱤᱫᱴᱟᱝ ᱚᱱᱠᱟᱱᱟᱜ ᱠᱟᱛᱷᱟᱭ ᱨᱚᱲ ᱧᱟᱢ ᱦᱚᱪᱚ ᱠᱮᱫᱟ, ᱚᱱᱟ ᱤᱭᱟᱹᱛᱮ ᱤᱧ ᱞᱟᱹᱭ ᱟᱯᱮ ᱠᱟᱱᱟ, ᱵᱚᱞᱮ ᱯᱟᱭᱥᱟ ᱠᱩᱢᱵᱽᱲᱩ ᱨᱩᱣᱟᱹ ᱢᱮᱛᱟᱜ ᱢᱮ, ᱚᱱᱟ ᱨᱩᱣᱟᱹ ᱧᱟᱢ ᱞᱮᱢ ᱠᱷᱟᱱ ᱚᱲᱟᱜ ᱨᱮᱭᱟᱜ ᱥᱟᱱᱟᱢᱟᱜ ᱮᱢ ᱟᱹᱠᱷᱨᱤᱧ ᱪᱟᱵᱟᱭᱟ᱾ ᱚᱱᱟ ᱨᱮᱭᱟᱜ ᱚᱠᱟ ᱨᱩᱣᱟᱹ ᱨᱮᱭᱟᱜ ᱧᱩᱛᱩᱢ ᱦᱚᱸᱭ ᱞᱟᱹᱭ ᱠᱮᱫᱟ, ᱥᱩᱠᱷᱤ ᱩᱫᱽᱨᱤ᱾ ᱢᱮᱫ ᱱᱚᱰᱮ ᱵᱟᱨᱟ ᱵᱟᱨᱟ ᱧᱮᱞᱚᱜᱼᱟ᱾ ᱢᱮᱫ ᱰᱷᱤᱯᱤ ᱠᱚ ᱥᱮ ᱢᱮᱫ ᱯᱤᱯᱱᱤ ᱠᱚ ᱵᱟᱨᱟ ᱵᱟᱨᱟ ᱧᱮᱞᱚᱜᱼᱟ᱾ ᱢᱟᱭᱟᱢ ᱫᱚ ᱱᱚᱰᱮ ᱜᱮ ᱧᱮᱞ ᱧᱟᱢᱚᱜᱼᱟ, ᱱᱚᱰᱮ ᱜᱮ᱾ ᱚᱱᱟ ᱠᱟᱨᱚᱱ ᱧᱟᱢ ᱞᱮᱠᱷᱟᱡ ᱵᱚᱞᱮ ᱱᱚᱝᱠᱟ ᱞᱤᱱ ᱞᱮᱠᱟ ᱥᱟᱫᱟ ᱜᱮ ᱛᱟᱦᱮᱱᱟ, ᱱᱚᱝᱠᱟ ᱞᱤᱱ ᱞᱮᱠᱟ᱾ ᱟᱨ ᱱᱚᱣᱟ ᱢᱟ ᱢᱚᱡᱽ ᱤᱭᱟᱹ ᱛᱮᱢᱟ ᱨᱟᱠᱟᱵᱚᱜ ᱠᱟᱱᱟ᱾ ᱛᱚ ᱟᱹᱰᱤ ᱵᱟᱹᱲᱤᱡ ᱠᱟᱨᱚᱱ ᱠᱟᱱᱟ ᱚᱱᱟ ᱦᱚᱸ᱾ ᱟᱨ ᱫᱤᱠᱩ ᱫᱚ ᱱᱩᱠᱩ ᱫᱚ ᱢᱟᱭᱟᱢ ᱩᱰᱩᱠ ᱠᱟᱛᱮ ᱠᱚ ᱡᱟᱸᱪ ᱮᱫᱟ, ᱟᱨ ᱤᱧ ᱫᱚ ᱧᱮᱞ ᱛᱮ᱾ ᱵᱟᱹᱲᱤᱡ ᱢᱟᱭᱟᱢ ᱫᱚ ᱮᱱᱛᱮᱫ ᱦᱮᱸᱫᱮ ᱜᱮ ᱨᱟᱠᱟᱵᱚᱜᱼᱟ᱾ ᱦᱚᱲᱟᱜ ᱫᱚ ᱚᱱᱠᱟ ᱥᱟᱫᱟ ᱜᱮ ᱛᱟᱦᱮᱱ ᱠᱟᱱᱟ, ᱚᱱᱠᱟ ᱜᱮ᱾ ᱚᱱᱟ ᱢᱟᱭᱟᱢ ᱡᱟᱸᱪ ᱨᱮᱭᱟᱜ ᱦᱚᱸ ᱡᱟᱹᱨᱩᱲ ᱵᱟᱹᱱᱩᱜᱼᱟ, ᱟᱢ ᱫᱚ ᱨᱟᱢᱟᱢ ᱧᱮᱞ ᱞᱮᱠᱷᱟᱡ ᱜᱮᱢ ᱧᱮᱞ ᱴᱷᱤᱠ᱾ ᱦᱮᱸ, ᱦᱮᱸ, ᱢᱟᱭᱟᱢ ᱧᱮᱞ ᱞᱮᱠᱷᱟᱡ ᱜᱮ᱾ ᱢᱟᱭᱟᱢ ᱜᱮ ᱵᱟᱹᱲᱤᱡᱼᱟ, ᱱᱚᱣᱟ ᱢᱟ ᱮᱱᱛᱮᱫ ᱢᱟᱱᱮ ᱨᱟᱠᱟᱵᱚᱜ ᱠᱟᱱᱟ᱾ ᱦᱮᱸ᱾ ᱟᱨ ᱵᱟᱹᱲᱤᱡ ᱢᱟᱭᱟᱢ ᱫᱚ ᱞᱤᱱ ᱠᱟᱛᱮ ᱨᱮᱦᱚᱸ ᱱᱚᱝᱠᱟ ᱦᱮᱸᱫᱮ, ᱱᱚᱝᱠᱟ ᱜᱮ ᱛᱟᱦᱮᱱᱟ, ᱵᱟᱝ ᱨᱟᱠᱟᱵᱚᱜᱼᱟ᱾ ᱚ, ᱟᱪᱪᱷᱟ, ᱟᱪᱪᱷᱟ᱾ ᱵᱟᱲᱟ ᱫᱤᱠᱠᱟᱛ᱾ ᱢᱮᱱᱠᱷᱟᱱ ᱨᱟᱱᱮᱫ ᱠᱚᱣᱟᱢ, ᱵᱩᱜᱤᱜ ᱠᱟᱱᱟ ᱠᱚ? ᱦᱮᱸ᱾ ᱟᱫᱚ ᱚᱠᱚᱭ ᱫᱚ ᱡᱟᱹᱵᱲᱤ ᱢᱟᱪᱷᱟ ᱫᱚ 7 ᱫᱤᱱ, 8 ᱫᱤᱱ, 9 ᱫᱤᱱ, 10 ᱫᱤᱱ, 12 ᱫᱤᱱ ᱦᱟᱹᱵᱤᱡ᱾ ᱩᱱᱟᱹᱜ ᱴᱟᱭᱤᱢ ᱞᱟᱜᱟᱜ? ᱩᱱᱟᱹᱜ ᱴᱟᱭᱤᱢ ᱞᱟᱜᱟᱜ ᱠᱟᱱᱟ᱾ ᱟᱨ ᱚᱠᱚᱭ ᱫᱚ ᱮᱦᱚᱵ ᱜᱚᱫ ᱠᱟᱱᱟ, ᱩᱱᱠᱩ ᱫᱚ 3-4 ᱫᱤᱱ ᱨᱮᱜᱮ ᱪᱟᱵᱟᱜ ᱠᱟᱱᱟ᱾ ᱮᱦᱚᱵ ᱜᱚᱫ ᱨᱮᱫᱚ᱾ ᱟᱨ ᱡᱟᱹᱵᱲᱤ ᱴᱷᱤᱠ ᱠᱟᱛᱮ ᱫᱚ ᱟᱭᱢᱟ ᱫᱤᱱ ᱞᱟᱜᱟᱜᱼᱟ᱾ ᱛᱚ ᱩᱱᱤᱭᱟᱜ ᱠᱟᱨᱚᱱ ᱪᱟᱵᱟᱜᱼᱟ, ᱛᱚᱵᱮ ᱚᱱᱟ ᱨᱟᱱ ᱨᱮ ᱵᱟᱝ ᱩᱰᱩᱠᱚᱜᱼᱟ ᱠᱟᱨᱚᱱ, ᱛᱚᱵᱮ ᱯᱷᱟᱭᱱᱮᱞ᱾ ᱚᱱᱟ ᱨᱮ ᱟᱨᱦᱚᱸ ᱢᱟᱭᱟᱢ ᱪᱤᱠᱟᱹᱛᱮ ᱥᱟᱜᱮᱱᱚᱜᱼᱟ, ᱚᱱᱟ ᱨᱮᱭᱟᱜ ᱨᱟᱱᱮ ᱮᱢᱚᱜᱼᱟ᱾ ᱭᱟᱱᱤ ᱢᱤᱫ ᱞᱮᱠᱟ ᱛᱮᱵᱚᱱ ᱢᱮᱛᱟᱜ ᱠᱟᱱᱟ ᱵᱷᱤᱴᱟᱢᱤᱱ, ᱚᱱᱟ ᱡᱟᱹᱲᱤ ᱵᱩᱴᱤ ᱠᱷᱚᱡ ᱜᱮᱢ ᱮᱢᱟ ᱠᱚᱣᱟ᱾ ᱜᱮ ᱢᱟᱭᱟᱢ ᱥᱟᱨᱥᱟᱜᱼᱟ᱾ ᱚᱱᱟ ᱧᱩ ᱞᱮᱠᱷᱟᱡ ᱫᱟᱠᱟ ᱨᱮᱸᱜᱮᱡᱟ, ᱟᱨ ᱮᱢᱟᱱ ᱛᱮᱭᱟᱜ ᱡᱚᱢᱟᱭ ᱢᱚᱡᱽ ᱛᱮ, ᱟᱨ ᱚᱱᱟ ᱨᱟᱱᱮ ᱧᱩᱭᱟ, ᱢᱟᱭᱟᱢ ᱨᱟᱠᱟᱵᱚᱜᱼᱟ ᱱᱚᱝᱠᱟ ᱟᱨᱟᱜ ᱜᱮ᱾ ᱛᱚ ᱵᱚᱞᱮ ᱡᱚᱛᱚ ᱡᱤᱱᱤᱥ ᱡᱟᱹᱲᱤ ᱵᱩᱴᱤ ᱛᱮᱜᱮ ᱦᱩᱭᱩᱜᱼᱟ᱾ ᱠᱟᱨᱚᱱ ᱪᱟᱵᱟᱜ ᱠᱷᱚᱡ, ᱦᱮᱸ, ᱦᱚᱲᱢᱚ ᱫᱟᱲᱮᱜ ᱦᱟᱹᱵᱤᱡ ᱦᱚᱸ ᱡᱚᱛᱚ ᱡᱟᱹᱲᱤ ᱵᱩᱴᱤ ᱛᱮᱜᱮ᱾ ᱚᱱᱟᱢ ᱧᱩ ᱞᱮᱠᱷᱟᱱ ᱨᱮᱸᱜᱮᱡ ᱢᱟ ᱥᱟᱵ, ᱟᱫᱚ ᱡᱟᱦᱟᱱᱟᱜ ᱜᱮᱢ ᱡᱚᱢ ᱫᱟᱲᱮᱭᱟᱜᱼᱟ ᱢᱚᱡᱽ ᱛᱮ ᱠᱮᱴᱮᱡ ᱛᱮ, ᱟᱫᱚ ᱚᱱᱟ ᱠᱷᱚᱡ ᱜᱮ ᱟᱢ ᱛᱮᱜᱮ ᱱᱟᱦᱟᱜ ᱛᱟᱜᱽᱲᱟ ᱟᱹᱭᱠᱟᱹᱜᱼᱟ᱾ ᱛᱚ ᱴᱷᱤᱠ ᱜᱮᱭᱟ, ᱡᱟᱦᱟᱸᱭ ᱱᱚᱣᱟ ᱵᱷᱤᱰᱤᱭᱳ ᱯᱮ ᱧᱮᱞ ᱮᱫᱟ, ᱛᱚ ᱡᱟᱫᱟ ᱥᱮ ᱡᱟᱫᱟ ᱥᱮᱭᱟᱨ ᱛᱟᱵᱚᱱ ᱯᱮ, ᱪᱮᱫᱟᱜ ᱛᱮ ᱟᱭᱢᱟ ᱵᱚᱭᱦᱟ ᱠᱚᱫᱚ ᱠᱚ ᱨᱩᱣᱟᱹ ᱦᱟᱹᱥᱩ ᱛᱮᱠᱚ ᱡᱟᱹᱵᱩᱱ ᱟᱠᱟᱱ ᱛᱟᱵᱚᱱᱟ, ᱩᱱᱠᱩ ᱦᱟᱹᱵᱤᱡ ᱡᱮᱢᱚᱱ ᱥᱮᱴᱮᱨᱚᱜ᱾ ᱟᱨ ᱟᱹᱰᱤ ᱵᱤᱥᱣᱟᱹᱥ ᱟᱱᱟᱜ ᱨᱟᱱᱮ ᱵᱮᱱᱟᱣ ᱮᱫᱟ᱾ ᱤᱧ ᱤᱫᱤ ᱵᱟᱲᱟ ᱟᱠᱟᱫ, ᱚᱱᱟ ᱤᱭᱟᱹ ᱛᱮᱜᱮ ᱱᱚᱰᱮᱧ ᱦᱮᱡ ᱟᱠᱟᱱᱟ ᱱᱚᱣᱟ ᱵᱷᱤᱰᱤᱭᱳ ᱵᱮᱱᱟᱣ ᱞᱟᱹᱜᱤᱫ᱾ ᱟᱨ ᱵᱮᱱᱟᱣ ᱨᱮᱭᱟᱜ ᱩᱫᱽᱫᱮᱥᱥᱚ ᱦᱚᱸ ᱚᱱᱟ ᱠᱟᱱᱟ, ᱟᱵᱚ ᱟᱭᱢᱟ ᱦᱚᱲ ᱫᱚ ᱦᱚᱥᱯᱤᱴᱟᱞ ᱨᱮ ᱪᱟᱞᱟᱣ ᱠᱟᱛᱮ ᱛᱤᱱᱟᱹᱜ ᱛᱤᱱᱟᱹᱜ ᱠᱷᱚᱨᱪᱟ ᱵᱚᱱ ᱠᱷᱚᱨᱪᱟᱭᱮᱫᱟ᱾ ᱛᱚ ᱱᱚᱰᱮ ᱡᱩᱫᱤ ᱡᱟᱹᱲᱤ ᱵᱩᱴᱤ ᱛᱮ ᱥᱟᱥᱛᱟ ᱛᱮ ᱢᱚᱡᱽ ᱛᱮ ᱟᱯᱱᱟᱨᱟᱜ ᱫᱮᱥᱤ ᱨᱟᱱ ᱛᱮ ᱦᱩᱭᱩᱜ ᱠᱟᱱ ᱠᱷᱟᱡ, ᱛᱚ ᱛᱤᱱᱟᱹᱜ ᱦᱚᱥᱯᱤᱴᱟᱞ ᱵᱚᱱ ᱪᱟᱞᱟᱣ ᱦᱟᱨᱚᱱᱚᱜᱼᱟ᱾ ᱱᱚᱣᱟ ᱦᱚᱸ ᱢᱤᱫᱴᱟᱝ, ᱱᱚᱣᱟ ᱵᱷᱤᱰᱤᱭᱳ ᱵᱮᱱᱟᱣ ᱨᱮᱭᱟᱜ ᱦᱚᱸ ᱢᱤᱫᱴᱟᱝ ᱱᱚᱣᱟ ᱤᱭᱟᱹ ᱠᱟᱱᱟ᱾ ᱢᱟᱭᱟᱢ ᱫᱟᱜ ᱠᱟᱛᱮ ᱫᱟᱜ ᱠᱚ ᱨᱟᱠᱟᱵ ᱞᱮᱠᱷᱟᱡ ᱟᱨᱜᱮ ᱚᱱᱟ ᱵᱟᱹᱲᱤᱡ ᱪᱟᱞᱟᱜ ᱠᱟᱱᱟ᱾ ᱫᱟᱜ ᱜᱮ ᱟᱨᱦᱚᱸ ᱟᱫᱮᱨᱚᱜ ᱠᱟᱱᱟ ᱛᱚ᱾ ᱚ, ᱟᱪᱪᱷᱟ, ᱚᱱᱟ ᱠᱟᱨᱚᱱ ᱨᱮᱫᱚ ᱫᱟᱜ ᱨᱟᱠᱟᱵ ᱵᱟᱝ ᱡᱟᱹᱨᱩᱲᱟ᱾ ᱵᱟᱝ ᱡᱟᱹᱨᱩᱲᱟ᱾ ᱥᱟᱞᱟᱭᱤᱱ ᱞᱮᱠᱷᱟᱡ, ᱫᱟᱜ ᱨᱟᱠᱟᱵ ᱞᱮᱠᱷᱟᱡ ᱚᱱᱟ ᱟᱨᱦᱚᱸ ᱡᱟᱫᱟ ᱵᱟᱹᱲᱤᱡᱚᱜᱼᱟ᱾ ᱚᱱᱟ ᱠᱟᱨᱚᱱ ᱚᱪᱚᱜ ᱠᱟᱛᱮ ᱛᱟᱭᱚᱢ ᱛᱮ ᱫᱟᱲᱮᱜ ᱞᱟᱹᱜᱤᱫ ᱵᱚᱨᱚᱝ ᱫᱟᱜ ᱨᱟᱠᱟᱵ ᱫᱚ ᱴᱷᱤᱠᱟ᱾ ᱚᱱᱟ ᱢᱟᱭᱟᱢ ᱢᱚᱡᱽ ᱛᱮ ᱥᱟᱜᱮᱱᱚᱜᱼᱟ ᱛᱚᱵᱮ᱾ ᱟᱨ ᱚᱱᱟ ᱠᱟᱨᱚᱱ ᱧᱟᱢ ᱠᱟᱛᱮ ᱨᱮ ᱚᱱᱟ ᱢᱟᱭᱟᱢ ᱫᱟᱜ ᱮ ᱨᱟᱠᱟᱵ ᱦᱚᱪᱚ ᱞᱮᱠᱷᱟᱡ ᱟᱨᱦᱚᱸ ᱵᱟᱹᱲᱤᱡᱚᱜᱼᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱯᱟᱥᱮᱡ ᱢᱩᱪᱟᱹᱫ ᱥᱮᱫ ᱦᱚᱸ ᱪᱟᱞᱟᱣ ᱮᱱᱟ᱾ ᱛᱚ ᱱᱚᱰᱮ ᱜᱮᱵᱚᱱ ᱢᱩᱪᱟᱹᱫᱟ᱾ ᱟᱨ ᱱᱟᱦᱟᱜ ᱥᱠᱨᱤᱱ ᱨᱮ ᱯᱷᱞᱮᱥ ᱠᱟᱛᱮ ᱢᱳᱵᱟᱭᱤᱞ ᱱᱚᱢᱵᱚᱨ ᱧᱮᱞᱚᱜᱼᱟ, ᱥᱮ ᱰᱤᱥᱠᱨᱤᱯᱥᱚᱱ ᱨᱮ ᱢᱳᱵᱟᱭᱤᱞ ᱱᱚᱢᱵᱚᱨᱤᱧ ᱵᱟᱹᱜᱤᱭᱟᱜᱼᱟ᱾ ᱛᱚ ᱟᱯᱮ ᱯᱮ ᱠᱚᱱᱴᱮᱠᱴ ᱫᱟᱲᱮᱭᱟᱜᱼᱟ, ᱡᱟᱦᱟᱸᱭ ᱨᱩᱣᱟᱹ ᱦᱟᱹᱥᱩ ᱛᱮᱯᱮ ᱡᱟᱹᱵᱩᱱ ᱟᱠᱟᱱ ᱠᱷᱟᱡ ᱟᱨ ᱨᱟᱱ ᱯᱮ ᱥᱮᱸᱫᱽᱨᱟ ᱵᱟᱲᱟᱭᱮᱫᱟ, ᱵᱟᱯᱮ ᱧᱟᱢ ᱫᱟᱲᱮᱭᱟᱜ ᱠᱟᱱᱟ ᱥᱮ ᱵᱟᱯᱮ ᱵᱩᱜᱤᱜ ᱠᱟᱱ ᱠᱷᱟᱡ, ᱤᱧ ᱠᱚᱱᱴᱮᱠᱴ ᱱᱚᱢᱵᱚᱨ ᱱᱟᱦᱟᱜ ᱤᱧ ᱟᱲᱟᱜᱟ ᱥᱠᱨᱤᱱ ᱨᱮᱦᱚᱸ ᱟᱨ ᱤᱧᱟᱹᱜ ᱰᱤᱥᱠᱨᱤᱯᱥᱚᱱ ᱨᱮᱦᱚᱸ᱾ ᱟᱯᱮ ᱯᱮ ᱯᱷᱳᱱ ᱫᱟᱲᱮᱭᱟᱜᱼᱟ ᱟᱨᱤᱧ ᱧᱟᱯᱟᱢ ᱦᱚᱪᱚ ᱫᱟᱲᱮᱭᱟᱯᱮᱭᱟ᱾ ᱡᱟᱫᱟ ᱡᱷᱟᱹᱞ ᱵᱟᱹᱱᱩᱜᱼᱟ, ᱤᱧ ᱴᱷᱮᱱ ᱯᱮ ᱧᱟᱯᱟᱢ ᱞᱮᱱᱠᱷᱟᱱ ᱚᱸᱰᱮ ᱥᱩᱨ ᱨᱮᱜᱮ ᱢᱮᱱᱟᱜᱼᱟ᱾ ᱵᱟᱨᱭᱟ ᱯᱮᱭᱟ ᱱᱚᱢᱵᱚᱨᱤᱧ ᱟᱲᱟᱜᱟ ᱱᱟᱦᱟᱜ, ᱡᱟᱦᱟᱸᱴᱟᱜ ᱱᱚᱢᱵᱚᱨ ᱜᱮ ᱯᱷᱳᱱ ᱞᱟᱜᱟᱣ ᱠᱷᱟᱡ ᱠᱚ ᱞᱟᱹᱭ ᱟᱯᱮᱭᱟ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱱᱚᱰᱮ ᱜᱮᱵᱚᱱ ᱢᱩᱪᱟᱹᱫ ᱫᱟ᱾ ᱟᱭᱢᱟ ᱟᱭᱢᱟ ᱥᱟᱨᱦᱟᱣ ᱟᱞᱮ ᱥᱮᱫ ᱠᱷᱚᱱ᱾ ᱦᱮᱸ ᱢᱟ᱾